ᱡᱚᱦᱟᱨ ᱜᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱵᱚᱱ ᱥᱮᱬᱟᱭᱟ ᱦᱟᱱᱟ ᱯᱟᱹᱨᱤᱥ᱾ ᱦᱟᱱᱟ ᱯᱟᱹᱨᱤᱥ ᱚᱠᱟ ᱵᱚ ᱢᱮᱛᱟᱜᱼᱟ? ᱦᱮᱸ, ᱱᱚᱣᱟ ᱦᱟᱱᱟ ᱯᱟᱹᱨᱤᱥ ᱟᱹᱲᱟᱹ ᱵᱷᱤᱰᱤᱭᱳ ᱥᱮᱬᱟ ᱢᱟᱲᱟᱝ ᱨᱮ ᱱᱤᱭᱟᱹᱜᱤᱧ ᱢᱮᱛᱟ ᱵᱚᱱ ᱛᱟᱵᱚᱱᱟ, ᱱᱚᱜᱼᱚᱭ ᱱᱚᱣᱟ 8 ᱱᱚᱢᱵᱚᱨ ᱱᱚᱣᱟ ᱯᱟᱹᱨᱤᱥ ᱦᱟᱹᱴᱤᱧ ᱨᱮᱱᱟᱜ ᱵᱷᱤᱰᱤᱭᱳ ᱠᱟᱱᱟ᱾ ᱛᱚ ᱡᱟᱦᱟᱸ ᱠᱚ ᱱᱚᱣᱟ ᱢᱟᱲᱟᱝ ᱥᱮᱱᱟᱜ ᱵᱷᱤᱰᱤᱭᱳ ᱵᱚᱱ ᱧᱮᱞ ᱠᱟᱜ ᱛᱟᱵᱚᱱᱟ, ᱮᱱᱠᱷᱟᱱ ᱱᱚᱣᱟ ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱜ ᱠᱟᱱ ᱛᱟᱵᱚᱱᱟ, ᱚᱸᱰᱮ ᱠᱷᱚᱱ ᱟᱵᱚ ᱢᱟᱲᱟᱝ ᱥᱮᱱᱟᱜ ᱵᱷᱤᱰᱤᱭᱳ ᱵᱚᱱ ᱧᱮᱞ ᱢᱟ᱾ ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱵᱟᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱥᱮ ᱥᱤᱲᱤᱢ ᱥᱚᱲᱚᱢ, ᱥᱤᱵᱤᱞ ᱥᱚᱲᱚᱢ ᱨᱟᱥᱟ ᱛᱮᱫ ᱵᱟᱵᱚᱱ ᱛᱮᱵᱟᱜ ᱧᱟᱢ ᱫᱟᱲᱮᱭᱟᱜᱼᱟ᱾ ᱦᱮᱸ, ᱪᱚᱞᱚ ᱛᱚᱵᱮ ᱵᱮᱥᱤ ᱵᱟᱝ ᱵᱚᱠ ᱵᱚᱠ ᱠᱟᱛᱮᱫ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱦᱚᱸᱜᱼᱚᱭ ᱡᱮ ᱢᱮᱱ ᱱᱚᱰᱮ ᱵᱚᱱ ᱧᱮᱞᱟ ᱦᱟᱱᱟ ᱯᱟᱹᱨᱤᱥ᱾ ᱦᱟᱱᱟ ᱯᱟᱹᱨᱤᱥ ᱟᱹᱲᱟᱹ ᱫᱚ ᱚᱠᱟ ᱵᱚ ᱢᱮᱛᱟᱜᱼᱟ? ᱦᱮᱸ, ᱦᱟᱱᱟ ᱯᱟᱹᱨᱤᱥ ᱟᱹᱲᱟᱹ ᱫᱚ ᱡᱟᱦᱟᱸ ᱟᱹᱲᱟᱹ ᱛᱮ ᱫᱩᱠ, ᱦᱟᱨᱠᱮᱛ, ᱨᱟᱹᱥᱠᱟᱹ, ᱜᱮᱨᱟᱝ, ᱦᱚᱦᱚ, ᱦᱚᱯᱚᱦᱚ, ᱨᱟᱜ, ᱦᱚᱢᱚᱨ, ᱦᱟᱦᱞᱟᱣ, ᱢᱟᱱᱟᱣ ᱵᱟᱛᱟᱣ ᱮᱢᱟᱱ ᱵᱩᱡᱷᱟᱹᱜᱼᱟ, ᱚᱱᱠᱟᱱᱟᱜ ᱟᱹᱲᱟᱹ ᱫᱚ ᱨᱚᱱᱚᱲ ᱨᱮ ᱦᱟᱱᱟ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱦᱮᱸ, ᱱᱚᱜᱼᱚᱭ ᱡᱮ ᱱᱚᱰᱮ ᱚᱞᱮᱱ ᱛᱟᱵᱚᱱ ᱡᱟᱦᱟᱸ ᱦᱟᱱᱟ ᱯᱟᱹᱨᱤᱥ ᱨᱮᱱᱟᱜ ᱥᱚᱝᱜᱟ, ᱡᱟᱦᱟᱸ ᱫᱚ ᱵᱟᱝᱞᱟᱛᱮ ᱥᱚᱝᱜᱟ ᱠᱚ ᱢᱮᱛᱟᱜ ᱠᱟᱱᱟ, ᱱᱚᱜᱼᱚᱭ ᱡᱮ ᱚᱞᱮᱱ ᱛᱟᱵᱚᱱ, ᱱᱚᱰᱮ ᱢᱮᱱ ᱦᱚᱪᱚ ᱠᱮᱫᱟ, ᱡᱟᱦᱟᱸ ᱟᱹᱲᱟᱹᱛᱮ ᱫᱩᱠ, ᱦᱟᱨᱠᱮᱛ, ᱨᱟᱹᱥᱠᱟᱹ, ᱜᱮᱨᱟᱝ, ᱦᱚᱦᱚ, ᱦᱚᱯᱚᱦᱚ, ᱨᱟᱜ, ᱦᱚᱢᱚᱨ, ᱦᱟᱞᱟᱣ ᱥᱮ ᱦᱟᱦᱟᱞ, ᱢᱟᱱᱟᱣ ᱵᱟᱛᱟᱣ ᱮᱢᱟᱱ ᱵᱩᱡᱷᱟᱹᱜᱼᱟ, ᱚᱱᱠᱟᱱᱟᱜ ᱟᱹᱲᱟᱹ ᱫᱚ ᱨᱚᱱᱚᱲ ᱨᱮ ᱦᱟᱱᱟ ᱯᱟᱹᱨᱤᱥ ᱟᱹᱲᱟᱹ ᱢᱮᱱᱛᱮ ᱪᱷᱟᱹᱴᱭᱟᱹᱨ ᱟᱠᱟᱫᱟ ᱠᱚ᱾ ᱡᱮᱢᱚᱱ ᱱᱚᱜᱼᱚᱭ ᱱᱚᱰᱮ ᱢᱮᱱ ᱦᱚᱪᱚ ᱟᱠᱟᱫᱟ, ᱦᱟᱱᱟ ᱯᱟᱹᱨᱤᱥ ᱟᱹᱲᱟᱹ ᱫᱚ ᱱᱚᱝᱠᱟᱱᱟᱜ ᱦᱚᱸ ᱵᱩᱡᱷᱟᱹᱜᱼᱟ᱾ ᱦᱟᱱᱟ ᱯᱟᱹᱨᱤᱥ ᱟᱹᱲᱟᱹ ᱫᱚ ᱱᱚᱝᱠᱟᱱᱟᱜ ᱵᱩᱡᱷᱟᱹᱜᱼᱟ, ᱡᱟᱦᱟᱸ ᱫᱚ ᱱᱚᱰᱮ ᱪᱮᱫ ᱞᱮᱠᱟᱭ ᱢᱮᱱ ᱦᱚᱪᱚ ᱠᱮᱫᱟ, ᱮᱦᱳ, ᱮᱜᱳ, ᱮ, ᱦᱟᱯᱮ, ᱫᱮᱞᱟ, ᱫᱮᱞᱟ ᱥᱮ, ᱢᱟᱥᱮ, ᱦᱮᱸᱫᱟ ᱦᱳ, ᱮᱛᱮ ᱦᱳ, ᱦᱳᱭ, ᱦᱮᱸ, ᱦᱟᱸ ᱮᱢᱟᱱ᱾ ᱱᱚᱰᱮ ᱫᱚ ᱢᱤᱫ ᱨᱚᱠᱚᱢ ᱧᱮᱞ ᱛᱟᱵᱚᱱ ᱯᱮ, ᱱᱚᱰᱮ ᱫᱚ ᱡᱟᱦᱟᱸ ᱞᱮᱠᱟ, ᱡᱮᱞᱮᱠᱟ ᱫᱟᱭᱠᱟ ᱨᱮ ᱚᱞ ᱮᱱᱟ, ᱱᱚᱣᱟ ᱫᱚ ᱡᱚᱛᱚ ᱢᱟᱱᱮ ᱦᱚᱦᱚᱣᱟᱱ ᱟᱹᱭᱟᱹᱛ ᱥᱮ ᱦᱚᱦᱚᱭᱮᱫᱟᱭ ᱚᱱᱠᱟᱱᱟᱜ ᱵᱩᱡᱷᱟᱹᱣ ᱦᱚᱪᱚ ᱠᱟᱫᱟ᱾ ᱟᱫᱚ ᱱᱚᱣᱟ ᱱᱤᱭᱮ ᱜᱮ ᱠᱩᱴᱤ ᱠᱩᱴᱤ ᱵᱚᱱ ᱥᱮᱬᱟ ᱜᱚᱫ ᱠᱟᱜ ᱞᱮᱜᱮ᱾ ᱱᱚᱜᱼᱚᱭ ᱡᱮ ᱧᱮᱞ ᱠᱮᱫᱟ ᱵᱚᱱ, ᱧᱮᱞ ᱛᱟᱵᱚᱱ ᱯᱮ, ᱞᱟᱦᱟᱨᱮ ᱟᱵᱚ ᱵᱚᱱ ᱵᱟᱰᱟᱭ ᱟᱠᱟᱫᱟ ᱡᱮ ᱥᱟᱱᱛᱟᱲᱤ ᱫᱚ ᱟᱹᱰᱤ ᱥᱚᱜᱚᱲ ᱯᱟᱹᱨᱤᱥ ᱠᱟᱱᱟ᱾ ᱛᱟᱦᱚᱞᱮ ᱥᱟᱱᱛᱟᱲᱤ ᱛᱮ ᱨᱚᱲ ᱪᱟᱞ ᱵᱮᱣᱦᱟᱨ ᱜᱮ ᱡᱩᱫᱟᱹ ᱜᱮᱭᱟ, ᱡᱩᱫᱟᱹ ᱜᱮ ᱛᱟᱵᱚᱱᱟ᱾ ᱮᱱᱠᱷᱟᱱ ᱥᱟᱱᱛᱟᱲᱤ ᱛᱮ ᱨᱚᱲ ᱞᱮᱠᱷᱟᱱ ᱜᱮ ᱨᱚᱨᱚᱲ ᱠᱤᱱ ᱫᱚ ᱯᱮᱲᱟ ᱥᱟᱹᱜᱟᱹᱭ ᱛᱮᱠᱤᱱ ᱛᱚᱞᱚᱜᱼᱟ᱾ ᱩᱱᱠᱤᱱᱟᱜ ᱜᱮ, ᱩᱱᱠᱤᱱ ᱫᱚ ᱦᱚᱦᱚ ᱦᱚᱯᱚᱦᱚ ᱟᱹᱠᱤᱱ ᱟᱹᱰᱤ ᱢᱟᱹᱱ ᱥᱟᱞᱟᱜ᱾ ᱮᱸᱰᱮᱠᱷᱟᱱ ᱚᱱᱮ ᱦᱚᱦᱚ ᱦᱚᱯᱚᱦᱚ ᱠᱷᱚᱱ ᱜᱮ ᱦᱟᱱᱟ ᱨᱚᱲ ᱫᱚ ᱩᱯᱮᱞ ᱟᱠᱟᱱᱟ᱾ ᱮᱸᱰᱮᱠᱷᱟᱱ ᱱᱚᱰᱮ ᱫᱟᱭᱠᱟ ᱨᱮᱵᱚᱱ ᱧᱮᱞ ᱜᱚᱫ ᱠᱟᱜ ᱞᱮᱜᱮ᱾ ᱯᱩᱱᱭᱟᱹ ᱫᱟᱭᱠᱟ ᱢᱮᱱᱟᱜᱼᱟ ᱱᱚᱰᱮ᱾ ᱧᱮᱞ ᱯᱮ, ᱯᱩᱱᱭᱟᱹ ᱫᱟᱭᱠᱟ ᱢᱮᱱᱟᱜᱼᱟ᱾ ᱯᱩᱱᱭᱟᱹ ᱫᱟᱭᱠᱟ ᱢᱩᱫᱽᱨᱮ ᱱᱚᱜᱼᱚᱭ ᱯᱳᱭᱞᱳ ᱫᱟᱭᱠᱟ ᱨᱮ ᱢᱮᱱᱫᱟ, ᱮᱦᱳ, ᱮᱦᱳ ᱛᱮᱧᱟᱝ, ᱱᱚᱛᱮ ᱢᱟᱹᱪᱤ ᱥᱮᱫ ᱜᱮ ᱫᱩᱲᱩᱵ ᱢᱮ᱾ ᱵᱟᱨ ᱨᱮ ᱢᱮᱱᱟᱜᱼᱟ, ᱯᱮᱲᱟ ᱠᱟᱠᱩ, ᱪᱮᱫᱟᱜ ᱚ ᱦᱮᱲᱟ, ᱦᱮᱲᱟ, ᱱᱩᱠᱩ ᱢᱮᱨᱚᱢ ᱡᱚᱛᱚ ᱚᱲᱟᱜ ᱠᱚ ᱥᱮ ᱚᱲᱟᱜ ᱠᱚ ᱦᱮᱲᱚ ᱟᱠᱟᱫᱟ᱾ ᱯᱮ ᱨᱮ ᱢᱮᱱᱟᱜᱼᱟ, ᱦᱳᱭ, ᱱᱤᱛᱚᱜ ᱜᱤᱧ ᱪᱟᱞᱟᱜ ᱠᱟᱱᱟ᱾ ᱯᱩᱱ ᱨᱮ ᱢᱮᱱᱟᱜᱼᱟ, ᱚᱦᱟᱭ ᱢᱟᱹᱡᱷᱤ ᱦᱟᱲᱟᱢ ᱫᱚᱭ ᱫᱟᱜ ᱫᱚᱲᱚᱢᱮᱱᱟ᱾ ᱟᱫᱚ ᱱᱚᱜᱼᱚᱭ ᱧᱮᱞ ᱛᱟᱵᱚᱱ ᱯᱮ, ᱯᱩᱱᱭᱟᱹ ᱨᱮᱵᱚᱱ ᱧᱮᱞ ᱠᱮᱫᱟ ᱫᱟᱭᱠᱟ᱾ ᱯᱩᱱᱭᱟᱹ ᱨᱮ ᱧᱮᱞ ᱛᱟᱵᱚᱱ ᱢᱤᱫᱴᱤᱡ ᱦᱚᱦᱚ ᱞᱮᱠᱟᱜᱮ ᱟᱭᱟᱜ ᱞᱟᱜᱟᱣ ᱠᱟᱱᱟ, ᱡᱟᱦᱟᱸ ᱫᱚ ᱚᱱᱟ ᱟᱹᱲᱟᱹ ᱞᱟᱛᱟᱨ ᱨᱮ ᱫᱟᱜᱽ ᱢᱮᱱᱟᱜᱼᱟ᱾ ᱡᱮᱢᱚᱱ ᱱᱚᱰᱮ, ᱮᱦᱳ ᱛᱮᱧᱟᱝ, ᱱᱚᱛᱮ ᱢᱟᱹᱪᱤ ᱥᱮᱫ ᱜᱮ ᱫᱩᱲᱩᱵ ᱢᱮ᱾ ᱯᱳᱭᱞᱳ ᱨᱮᱱᱟᱜ, ᱱᱚᱣᱟ ᱯᱳᱭᱞᱳ ᱨᱮᱱᱟᱜ᱾ ᱟᱫᱚ ᱦᱚᱸᱜᱼᱚᱭ ᱡᱮ ᱱᱚᱣᱟ ᱟᱭᱟᱛ ᱨᱮ ᱨᱚᱨᱚᱨᱤᱡ ᱫᱚᱭ, ᱨᱚᱨᱚᱨᱤᱡ ᱮᱦᱳ, ᱮᱦᱳ ᱢᱟᱹᱱ ᱟᱹᱲᱟᱹ ᱟᱛᱮᱫ ᱛᱮᱧᱟᱝ ᱮ ᱦᱚᱦᱚ ᱟᱫᱮᱭᱟ᱾ ᱮᱦᱳ, ᱱᱚᱣᱟ ᱢᱟᱹᱱ ᱟᱹᱲᱟᱹ ᱛᱮ ᱛᱮᱧᱟᱝ ᱮ ᱦᱚᱦᱚ ᱟᱫᱮᱭᱟ᱾ ᱟᱫᱚ ᱚᱱᱟ ᱦᱚᱦᱚ ᱟᱫᱮᱭᱟ ᱮᱦᱳ, ᱮᱦᱳ ᱟᱹᱲᱟᱹ ᱫᱚ ᱢᱤᱫᱴᱤᱡ ᱦᱟᱱᱟ ᱯᱟᱹᱨᱤᱥ ᱨᱮ ᱧᱩᱨ ᱟᱠᱟᱱᱟ᱾ ᱚᱱᱠᱟᱜᱮ ᱵᱟᱨ ᱨᱮ ᱢᱮᱱᱟᱜᱼᱟ ᱦᱮᱲᱟ᱾ ᱦᱮᱲᱟ ᱱᱩᱠᱩ ᱢᱮᱨᱚᱢ ᱡᱚᱛᱚ ᱚᱲᱟᱜ ᱠᱚ ᱦᱮᱲᱩ ᱠᱮᱫᱟ᱾ ᱟᱫᱚ ᱱᱚᱜᱼᱚᱭ ᱱᱚᱰᱮ ᱱᱚᱣᱟᱴᱟᱜ 2 ᱱᱚᱢᱵᱚᱨ ᱫᱟᱭᱠᱟ ᱨᱮ ᱦᱮᱲᱳ, ᱱᱚᱰᱮ ᱦᱮᱲᱳ ᱟᱲᱟᱝ ᱛᱮ ᱢᱮᱨᱚᱢ ᱞᱟᱜᱟ ᱨᱮᱭᱟᱜ ᱠᱟᱛᱷᱟ ᱯᱷᱚᱴᱮᱞ ᱟᱠᱟᱱᱟ᱾ ᱚᱱᱟᱛᱮ ᱱᱚᱣᱟ ᱦᱮᱲᱟ, ᱦᱮᱲᱟ ᱫᱚ ᱦᱟᱱᱟ ᱯᱟᱹᱨᱤᱥ ᱨᱮ ᱞᱮᱠᱷᱟᱜ ᱠᱟᱱᱟ᱾ ᱚᱱᱠᱟᱜᱮ ᱯᱮ ᱨᱮ ᱢᱮᱱᱟᱜᱼᱟ, ᱦᱳᱭ ᱱᱤᱛᱚᱜ ᱜᱤᱧ ᱪᱟᱞᱟᱜ ᱠᱟᱱᱟ᱾ ᱦᱮᱸ, ᱱᱚᱰᱮ ᱦᱚᱸ ᱦᱳᱭ ᱫᱚ ᱜᱚᱝ ᱨᱮᱭᱟᱜ ᱟᱲᱟᱝ ᱠᱟᱱᱟ᱾ ᱱᱚᱣᱟ ᱦᱳᱭ ᱫᱚ ᱜᱚᱝ ᱨᱮᱭᱟᱜ ᱟᱲᱟᱝ ᱠᱟᱱᱟ᱾ ᱱᱚᱣᱟ ᱟᱭᱟᱛ ᱨᱮᱱ ᱢᱩᱛᱟᱹᱱ ᱟᱭᱟᱜ ᱛᱮᱞᱟ ᱨᱩᱣᱟᱹᱲ ᱮ ᱵᱟᱛᱟᱣ ᱟᱱᱟᱜ ᱨᱚᱲ ᱦᱳᱭ ᱢᱮᱱ ᱠᱟᱛᱮ ᱪᱟᱞᱟᱜ ᱠᱟᱱᱟ᱾ ᱟᱫᱚ ᱱᱚᱣᱟ ᱦᱳᱭ ᱜᱚᱝ ᱥᱟᱰᱮ ᱨᱮᱭᱟᱜ ᱟᱹᱲᱟᱹ ᱠᱟᱱᱛᱮ ᱦᱟᱱᱟ ᱯᱟᱹᱨᱤᱥ ᱨᱮ ᱞᱮᱠᱷᱟᱜ ᱠᱟᱱᱟ᱾ ᱤᱱᱟᱹ ᱯᱚᱨᱮ ᱯᱩᱱ ᱨᱮ ᱢᱮᱱᱟᱜᱼᱟ, ᱧᱮᱞ ᱛᱟᱵᱚᱱ ᱯᱮ, ᱚᱦᱟᱭ ᱢᱟᱹᱡᱷᱤ ᱦᱟᱲᱟᱢ ᱫᱚᱭ ᱫᱟᱜ ᱫᱚᱲᱚᱢᱮᱱᱟ᱾ ᱟᱫᱚ ᱱᱚᱜᱼᱚᱭ ᱡᱮ ᱚᱦᱟᱭ ᱢᱟᱹᱡᱷᱤ ᱦᱟᱲᱟᱢ ᱫᱚᱭ ᱫᱟᱜ ᱫᱚᱲᱚᱢᱮᱱᱟ, ᱱᱚᱰᱮ ᱦᱚᱸ ᱚᱱᱠᱟᱜᱮ ᱚᱦᱟᱭ, ᱚᱦᱟᱭ ᱟᱹᱲᱟᱹ ᱫᱚ ᱨᱚᱨᱚᱨᱤᱡ ᱚᱜ ᱢᱚᱱᱮ ᱨᱮᱭᱟᱜ ᱫᱩᱠ ᱟᱹᱰᱤ ᱯᱩᱥᱴᱟᱹᱣ ᱥᱟᱺᱦᱤᱡ ᱮ ᱯᱷᱚᱴᱮᱞ ᱟᱠᱟᱱᱟ᱾ ᱟᱨ ᱟᱨᱦᱚᱸ ᱱᱚᱜᱼᱚᱭ ᱚᱦᱟᱭ, ᱚᱦᱟᱭ ᱢᱮᱱ ᱠᱟᱛᱮᱫ ᱨᱚᱨᱚᱨᱤᱡ ᱮ ᱦᱟᱭ ᱪᱚᱜᱚᱜ ᱠᱟᱱᱟ᱾ ᱟᱫᱚ ᱱᱚᱝᱠᱟᱱ ᱫᱩᱠ ᱦᱟᱨᱠᱮᱛ ᱯᱷᱚᱴᱮᱞᱟᱱ ᱟᱹᱲᱟᱹ ᱫᱚ ᱨᱚᱱᱚᱲ ᱨᱮ ᱦᱟᱱᱟ ᱯᱟᱹᱨᱤᱥ ᱢᱮᱱᱛᱮ ᱪᱷᱟᱹᱴᱭᱟᱹᱨ ᱟᱠᱟᱱᱟ᱾ ᱟᱫᱚ ᱚᱱᱟ ᱠᱷᱟᱹᱛᱤᱨ ᱱᱚᱜᱼᱚᱭ ᱡᱟᱦᱟᱸ ᱟᱹᱭᱟᱹᱛ ᱨᱮ ᱱᱚᱣᱟ ᱯᱩᱱᱭᱟ ᱫᱟᱭᱠᱟ ᱨᱮ ᱢᱮᱱᱟᱜᱼᱟ, ᱡᱟᱦᱟᱸ ᱟᱹᱭᱟᱹᱛ ᱞᱟᱛᱟᱨ ᱨᱮ ᱫᱟᱜᱽ ᱮ ᱢᱮᱱᱟᱜᱼᱟ, ᱚᱱᱟ ᱠᱚᱫᱚ ᱥᱟᱱᱟᱢᱟᱜ ᱜᱮ ᱦᱟᱱᱟ ᱯᱟᱹᱨᱤᱥ ᱟᱹᱲᱟᱹ ᱨᱮ ᱧᱩᱨᱩᱜ ᱠᱟᱱᱟ᱾ ᱦᱮᱸ, ᱤᱱᱟᱹ ᱯᱚᱨᱮ ᱵᱚᱱ ᱥᱮᱬᱟᱭᱟ ᱡᱮᱱᱮᱛ ᱯᱟᱹᱨᱤᱥ ᱟᱹᱲᱟᱹ᱾ ᱡᱮᱱᱮᱛ ᱯᱟᱹᱨᱤᱥ᱾ ᱛᱚ ᱱᱤᱛ ᱫᱚᱵᱚᱱ ᱧᱮᱞᱟ ᱡᱮᱱᱮᱛ ᱯᱟᱹᱨᱤᱥ ᱟᱹᱲᱟᱹ ᱚᱠᱟ ᱵᱚ ᱢᱮᱛᱟᱜ ᱠᱟᱱᱟ᱾ ᱡᱮᱱᱮᱛ ᱯᱟᱹᱨᱤᱥ ᱟᱹᱲᱟᱹ ᱫᱚ ᱱᱚᱣᱟ ᱵᱚ ᱢᱮᱛᱟᱜᱼᱟ, ᱡᱟᱦᱟᱸ ᱟᱹᱲᱟᱹ ᱠᱚᱫᱚ ᱮᱴᱟᱜ ᱟᱹᱲᱟᱹ ᱠᱚ ᱥᱟᱶ ᱡᱮᱞᱮᱫ ᱠᱟᱛᱮᱫ ᱚᱱᱟ ᱟᱹᱲᱟᱹ ᱨᱮᱭᱟᱜ ᱠᱟᱹᱢᱤ ᱛᱚᱲ ᱟᱨ ᱵᱟᱝ ᱫᱟᱲᱮ ᱠᱚ ᱦᱟᱨᱟ ᱦᱚᱪᱚᱭᱟᱭ, ᱚᱱᱠᱟᱱᱟᱜ ᱟᱹᱲᱟᱹ ᱠᱚᱫᱚ ᱡᱮᱱᱮᱛ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱦᱮᱸ, ᱱᱚᱰᱮ ᱢᱮᱱ ᱦᱚᱪᱚ ᱠᱮᱫᱟ, ᱡᱮᱱᱮᱛ ᱯᱟᱹᱨᱤᱥ ᱟᱹᱲᱟᱹ ᱫᱚ ᱡᱟᱦᱟᱸ ᱟᱹᱲᱟᱹ ᱠᱚᱫᱚ ᱮᱴᱟᱜ ᱮᱴᱟᱜ ᱟᱹᱲᱟᱹ ᱠᱚ ᱥᱟᱶ ᱡᱮᱞᱮᱫ ᱠᱟᱛᱮᱫ ᱚᱱᱟ ᱟᱹᱲᱟᱹ ᱨᱮᱭᱟᱜ ᱠᱟᱹᱢᱤ ᱠᱚ ᱛᱚᱲ ᱟᱨ ᱵᱟᱝ ᱫᱟᱲᱮ ᱠᱚ ᱦᱟᱨᱟ ᱦᱚᱪᱚᱭ ᱨᱮᱭᱟᱜ ᱚᱱᱠᱟᱱᱟᱜ ᱟᱹᱲᱟᱹ ᱠᱚᱫᱚ ᱡᱮᱱᱮᱛ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱰᱮ ᱫᱟᱭᱠᱟ ᱨᱮ ᱢᱮᱱᱟᱜᱼᱟ, ᱡᱮᱞᱮᱠᱟ ᱨᱮ ᱢᱮᱱᱟᱜᱼᱟ, ᱱᱚᱰᱮ ᱢᱮᱱ ᱦᱚᱪᱚᱭᱮᱫᱟ ᱡᱮ ᱯᱳᱭᱞᱳ ᱨᱮ ᱢᱮᱱ ᱦᱚᱪᱚ ᱠᱮᱫᱟ ᱞᱮᱠᱟ, ᱛᱩᱞᱩᱡ, ᱡᱟᱠ, ᱫᱚ, ᱜᱮ, ᱪᱚ, ᱦᱮᱪᱚ, ᱟᱹᱱᱩᱡ, ᱮᱢᱟᱱ ᱮᱢᱟᱱᱟᱜ ᱱᱚᱝᱠᱟᱱᱟᱜ ᱟᱭᱢᱟ ᱟᱹᱲᱟᱹ ᱢᱮᱱᱟᱜᱼᱟ᱾ ᱚᱱᱠᱟᱜᱮ ᱱᱚᱰᱮ ᱫᱟᱭᱠᱟ ᱨᱮᱵᱚᱱ ᱧᱮᱞ ᱞᱮᱠᱷᱟᱱ ᱧᱮᱞᱟᱵᱚ, ᱢᱮᱱ ᱦᱚᱪᱚ ᱠᱟᱫᱟᱭ, ᱧᱮᱞ ᱯᱮ, ᱯᱳᱭᱞᱳ ᱨᱮ ᱢᱮᱱ ᱦᱚᱪᱚ ᱠᱮᱫᱟ, ᱞᱚᱣᱟ ᱵᱮᱞᱮ ᱢᱟᱨᱟᱝᱵᱟ ᱤᱫᱤ ᱦᱚᱴᱚᱣᱟᱭ ᱢᱮ᱾ ᱵᱟᱨ ᱨᱮ ᱢᱮᱱ ᱦᱚᱪᱚ ᱠᱮᱫᱟ, ᱚᱠᱟ ᱞᱮᱠᱟᱢ ᱮᱨᱟ ᱚᱱᱟ ᱞᱮᱠᱟᱢ ᱤᱨᱟ᱾ ᱚᱱᱟ ᱯᱚᱨᱮ ᱱᱚᱣᱟ ᱫᱟᱨᱣᱟᱜ ᱨᱮ ᱞᱚᱥᱚ ᱞᱮᱠᱟᱱ ᱞᱟᱥᱮᱨ ᱦᱟᱛᱟᱝ ᱜᱤᱫᱽᱨᱟᱹ ᱫᱚᱠᱚ ᱠᱚᱢ ᱜᱮᱭᱟ᱾ ᱦᱚᱸᱜᱼᱚᱭ ᱡᱮ ᱱᱚᱣᱟ ᱟᱲᱮ ᱠᱚᱨᱮ ᱱᱚᱣᱟ ᱞᱚᱣᱟ ᱵᱮᱞᱮ ᱢᱟᱨᱟᱝᱵᱟ ᱤᱫᱤ ᱦᱚᱴᱚᱣᱟᱭ ᱢᱮ᱾ ᱟᱫᱚ ᱦᱚᱸᱜᱼᱚᱭ ᱡᱮ ᱚᱱᱟ ᱟᱲᱮ ᱞᱟᱛᱟᱨ ᱨᱮ ᱦᱚᱴᱚᱣᱟᱭ ᱢᱮ, ᱱᱚᱣᱟ ᱦᱚᱴᱚᱣᱟᱭ ᱫᱚ ᱡᱮᱱᱮᱛ ᱯᱟᱹᱨᱤᱥ ᱟᱹᱲᱟᱹ ᱨᱮ ᱧᱩᱨᱩᱜ ᱠᱟᱱᱟ᱾ ᱟᱨ ᱡᱮᱢᱚᱱ ᱱᱚᱜᱼᱚᱭ ᱱᱚᱰᱮ ᱢᱮᱱᱟᱜᱼᱟ, ᱢᱮᱱᱫᱟᱭ, ᱚᱠᱟᱛᱮ ᱥᱮ ᱚᱠᱟᱛᱮ ᱵᱩᱰᱷᱤᱢ ᱪᱟᱞᱟᱜ ᱠᱟᱱᱟ? ᱤᱧ ᱦᱚᱸ ᱵᱩᱰᱷᱤ ᱤᱫᱤ ᱛᱚᱨᱟ ᱠᱟᱹᱧ ᱢᱮ, ᱥᱮ ᱤᱧ ᱦᱚᱸ ᱵᱩᱰᱷᱤ ᱚᱨ ᱛᱚᱨᱟ ᱠᱟᱹᱧ ᱢᱮ᱾ ᱟᱫᱚ ᱱᱚᱜᱼᱚ ᱱᱚᱣᱟ ᱟᱭᱟᱛ ᱨᱮ ᱱᱚᱰᱮ ᱵᱚᱱ ᱧᱮᱞᱟ, ᱱᱚᱣᱟ ᱟᱭᱟᱛ ᱨᱮ ᱱᱚᱜᱼᱚᱭ ᱡᱮ ᱚᱨ ᱮ ᱢᱮᱱ ᱦᱚᱪᱚ ᱠᱮᱫᱟ, ᱱᱚᱣᱟ ᱚᱨ ᱫᱚ ᱢᱤᱫᱴᱟᱝ ᱠᱟᱱᱣᱟ ᱠᱟᱱᱟ, ᱢᱮᱱᱠᱷᱟᱱ ᱚᱱᱟ ᱠᱟᱱᱣᱟ ᱡᱚᱛᱷᱟᱛ ᱥᱟᱺᱦᱤᱡ ᱯᱷᱚᱴᱮᱞ ᱞᱟᱹᱜᱤᱫ ᱚᱱᱟ ᱥᱟᱶ ᱛᱚᱨᱟ, ᱛᱚᱨᱟ ᱟᱹᱲᱟᱹ ᱞᱟᱜᱟᱣ ᱟᱠᱟᱱᱟ᱾ ᱱᱚᱰᱮ ᱱᱚᱣᱟ ᱛᱚᱨᱟᱣ ᱟᱹᱲᱟᱹ ᱫᱚ ᱡᱮᱱᱮᱛ ᱠᱟᱱᱟ᱾ ᱱᱚᱰᱮ ᱫᱤᱥᱟᱹ ᱫᱚᱦᱚ ᱡᱟᱹᱨᱩᱲᱟ ᱡᱮ ᱡᱮᱱᱮᱛ ᱫᱚ ᱡᱟᱦᱟᱸᱭ ᱥᱟᱶ ᱡᱮᱞᱮᱫ ᱠᱟᱛᱮᱫ ᱚᱱᱟ ᱟᱹᱲᱟᱹ ᱨᱮᱭᱟᱜ ᱠᱟᱹᱢᱤ ᱛᱚᱲᱟ ᱟᱨ ᱵᱟᱝᱠᱷᱟᱱ ᱫᱟᱲᱮ ᱠᱚᱭ ᱦᱟᱨᱟᱭᱟ᱾ ᱢᱮᱱᱠᱷᱟᱱ ᱡᱮᱱᱮᱛ ᱟᱯᱱᱟᱨᱟᱜ ᱫᱚ ᱡᱟᱦᱟᱱ ᱡᱩᱫᱟᱹ ᱥᱮ ᱵᱷᱮᱜᱚᱨ ᱢᱮᱱᱛᱮ ᱟᱨ ᱞᱟᱜᱟᱛ ᱫᱚ ᱵᱟᱹᱱᱩᱜᱼᱟ᱾ ᱚᱱᱠᱟᱜᱮ ᱮᱴᱟᱜ ᱟᱹᱲᱟᱹ ᱥᱟᱶ ᱡᱮᱞᱮᱫ ᱠᱟᱛᱮ ᱜᱮ ᱡᱮᱱᱮᱛ ᱫᱚ ᱟᱯᱱᱟᱨᱟᱜ ᱪᱟᱹᱨᱤᱛ ᱮ ᱯᱷᱚᱴᱮᱞᱟ᱾ ᱟᱫᱚ ᱱᱚᱜᱼᱚ ᱱᱚᱝᱠᱟ ᱡᱮᱱᱮᱛ ᱯᱟᱹᱨᱤᱥ ᱵᱚᱱ ᱥᱮᱬᱟ ᱠᱮᱫ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱛᱟᱵᱚᱱᱟ᱾ ᱡᱩᱫᱤ ᱵᱷᱤᱰᱤᱭᱳ ᱵᱚᱱ ᱠᱩᱥᱤᱭᱟᱜ ᱛᱟᱵᱚᱱᱟ, ᱮᱱᱠᱷᱟᱱ ᱤᱧᱟᱹᱜ ᱪᱮᱱᱮᱞ ᱨᱮ ᱡᱚᱯᱲᱟᱣ ᱛᱟᱦᱮᱱ ᱯᱮ᱾ ᱱᱚᱝᱠᱟᱱᱟᱜ ᱟᱭᱢᱟ ᱟᱨᱚ ᱨᱚᱱᱚᱲ ᱟᱹᱜᱩ ᱠᱟᱛᱮᱧ ᱥᱮᱴᱮᱨᱚᱜ ᱛᱟᱵᱚᱱᱟ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱛᱮᱦᱮᱧ ᱫᱚ ᱡᱚᱦᱟᱨ᱾